ᱚᱠᱟᱴᱟᱜ ᱛᱩᱢᱫᱟᱜ ᱢᱮᱱᱟᱜ ᱛᱟᱵᱚᱱ, ᱟᱪᱪᱷᱟ, ᱱᱚᱣᱟ ᱛᱩᱢᱫᱟᱜ ᱴᱟᱢᱟᱠ ᱢᱮᱱᱟᱜ ᱛᱟᱵᱚᱱ, ᱱᱚᱣᱟ ᱫᱚᱯᱮ ᱨᱩᱭ ᱜᱮᱭᱟ ᱥᱮ ᱚᱱᱟ ᱦᱚᱸ ᱯᱮ ᱵᱟᱫ ᱟᱠᱟᱜᱼᱟ? ᱵᱟᱝ, ᱵᱚᱨᱛᱚᱢᱟᱱ ᱱᱤᱛᱚᱜ ᱫᱚ ᱚᱠᱟ ᱫᱚ ᱚᱱᱮ ᱠᱚ ᱢᱮᱱ ᱞᱮᱠᱟ ᱵᱟᱯᱞᱟ ᱵᱤᱦᱟᱹ ᱠᱚᱨᱮ᱾ ᱚᱸᱰᱮ ᱵᱮᱵᱚᱦᱟᱨ ᱫᱚᱯᱮ ᱵᱮᱵᱚᱦᱟᱨᱮᱫ ᱠᱟᱱ ᱜᱮᱭᱟ? ᱦᱮᱸ, ᱛᱩᱢᱫᱟᱜ? ᱵᱮᱵᱚᱦᱟᱨ ᱫᱚ ᱵᱮᱵᱚᱦᱟᱨ ᱠᱚ᱾ ᱛᱤᱦᱤᱧ ᱠᱟᱛᱷᱟ ᱨᱮᱠᱚ ᱢᱮᱱ ᱠᱮᱫ ᱵᱟᱯᱞᱟ ᱠᱟᱱᱟ ᱢᱮᱱᱛᱮ ᱮᱠᱟᱞ ᱛᱮ ᱵᱟᱢ ᱮᱱᱮᱡᱚᱜ ᱠᱟᱛᱷᱟ ᱫᱚ ᱵᱟᱝ ᱠᱟᱱᱟ᱾ ᱦᱮᱸ᱾ ᱟᱫᱚ ᱡᱟᱜᱮ ᱚᱱᱮ ᱠᱚ ᱢᱮᱱ ᱞᱮᱠᱟ, 4-5 ᱟᱠᱷᱲᱟ ᱞᱮ ᱮᱱᱮᱡᱼᱟ, ᱚᱱᱟ ᱫᱚ ᱢᱤᱫᱴᱮᱱ ᱟᱞᱮᱭᱟᱜ ᱪᱮᱫ ᱠᱟᱱᱟ, ᱚᱱᱟᱧ ᱞᱟᱹᱭ ᱠᱮᱫᱟ᱾ ᱟᱪᱪᱷᱟ, ᱟᱪᱪᱷᱟ, ᱦᱮᱸ᱾ ᱟᱫᱚ ᱮᱱᱦᱚᱸ ᱩᱱ ᱥᱚᱢᱚᱭ ᱚᱠᱛᱚ ᱫᱚ ᱛᱩᱢᱫᱟᱜ ᱴᱟᱢᱟᱠ ᱫᱚ ᱨᱩᱭ ᱜᱮᱭᱟᱞᱮ, ᱨᱩᱭ ᱫᱚ᱾ ᱴᱷᱤᱠ ᱜᱮᱭᱟ, ᱛᱚ ᱛᱩᱢᱫᱟᱜ ᱫᱚᱯᱮ ᱨᱩᱭ ᱜᱮᱭᱟ ᱪᱮᱫ? ᱦᱮᱸ, ᱟᱫᱚ ᱰᱷᱚᱞ ᱠᱚᱫᱚ ᱯᱮ ᱨᱩᱭᱟ ᱥᱮ ᱵᱟᱝ? ᱰᱷᱚᱞ ᱫᱚ ᱵᱟᱝ᱾ ᱰᱷᱚᱞ ᱫᱚ ᱵᱟᱝ᱾ ᱰᱷᱚᱞ᱾ ᱚᱱᱟ ᱟᱹᱛᱩᱧ ᱤᱫᱤ ᱵᱚᱱᱟ, ᱡᱟᱦᱟᱸ ᱟᱹᱛᱩ ᱨᱮᱫᱚ ᱵᱟᱦᱟ ᱥᱚᱨᱦᱟᱭ ᱵᱟᱹᱱᱩᱜ ᱛᱟᱠᱚᱣᱟ, ᱫᱟᱸᱥᱟᱭ ᱠᱚ ᱪᱮᱫ ᱯᱚᱨᱚᱵᱽ ᱯᱚᱨᱵᱟᱥ ᱵᱟᱹᱱᱩᱜ ᱛᱟᱠᱚᱣᱟ᱾ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱛᱮᱦᱮᱧ ᱫᱚ ᱟᱨ ᱢᱤᱫᱴᱤᱡ ᱴᱚᱯᱤᱠ ᱤᱫᱤ ᱠᱟᱛᱮ ᱵᱚᱱ ᱠᱟᱛᱷᱟᱜᱼᱟ, ᱡᱟᱦᱟᱸ ᱫᱚ ᱟᱥᱟᱢ ᱠᱷᱚᱱᱟᱜ ᱧᱮᱞᱚᱜ ᱠᱟᱱᱟ ᱡᱮ ᱵᱟᱝᱟ ᱟᱥᱟᱢ ᱨᱮ ᱠᱤᱪᱷᱩ ᱜᱟᱱ ᱥᱟᱱᱛᱟᱲ ᱱᱚᱝᱠᱟ ᱢᱮᱱᱟᱜ ᱟᱠᱟᱫ ᱠᱚᱣᱟ ᱡᱟᱦᱟᱸᱭ ᱫᱚ ᱢᱟᱱᱮ ᱫᱤᱠᱩᱣᱟᱜ ᱨᱤᱛᱤ ᱨᱮᱣᱟᱡᱽ ᱛᱮᱠᱚ ᱵᱚᱸᱜᱟᱭᱮᱫᱼᱟ, ᱥᱮ ᱢᱟᱱᱮ ᱚᱱᱟ ᱟᱹᱛᱩ ᱨᱮᱫᱚ ᱡᱟᱦᱟᱸ ᱟᱵᱚ ᱥᱟᱱᱛᱟᱲᱟᱜ ᱢᱮᱱᱟᱜ ᱟᱠᱟᱫᱼᱟ ᱥᱚᱦᱨᱟᱭ ᱥᱮ ᱵᱟᱦᱟ ᱥᱮ ᱢᱟᱜ ᱢᱚᱬᱮ, ᱟᱨᱦᱚᱸ ᱚᱱᱠᱟ ᱟᱹᱰᱤ ᱜᱟᱱ ᱜᱮ ᱯᱟᱨᱟᱵᱽ, ᱚᱱᱟ ᱯᱟᱨᱟᱵᱽ ᱫᱚ ᱵᱟᱠᱚ ᱢᱟᱱᱟᱣᱟ᱾ ᱟᱨ ᱱᱩᱠᱩ ᱫᱚ ᱢᱟᱱᱮ ᱢᱚᱱᱫᱤᱨ ᱨᱮᱜᱮ ᱠᱚ ᱵᱚᱸᱜᱟᱭᱟ, ᱡᱟᱦᱟᱱᱟᱜ ᱜᱮ ᱟᱠᱚᱣᱟᱜ ᱵᱚᱸᱜᱟ ᱵᱩᱨᱩ ᱦᱩᱭᱩᱜᱼᱟ, ᱢᱚᱱᱫᱤᱨ ᱨᱮᱜᱮ ᱠᱚ ᱵᱚᱸᱜᱟᱭᱟ᱾ ᱛᱚ ᱱᱚᱜᱼᱚᱝᱠᱟ ᱢᱟᱱᱮ ᱟᱹᱰᱤ ᱜᱟᱱ ᱥᱟᱱᱛᱟᱲ ᱵᱚᱭᱦᱟ ᱦᱟᱸᱰᱮ ᱱᱟᱰᱮ ᱵᱚᱱ ᱦᱟᱹᱴᱤᱧ ᱟᱠᱟᱱ ᱛᱮᱵᱚᱱ ᱟᱫ ᱟᱠᱟᱱᱟ᱾ ᱟᱨ ᱟᱹᱰᱤ ᱜᱟᱱ ᱡᱤᱱᱤᱥ ᱨᱮ ᱢᱟᱱᱮ ᱢᱤᱫ ᱥᱟᱶᱛᱮ ᱵᱟᱵᱚ ᱢᱟᱱᱟᱣᱮᱫᱼᱟ ᱥᱮ ᱟᱵᱚ ᱟᱵᱚᱣᱟᱜ ᱠᱟᱞᱪᱟᱨ ᱵᱚᱱ ᱵᱟᱹᱜᱤᱭᱟᱜ ᱠᱟᱱᱟ᱾ ᱛᱚ ᱛᱮᱦᱮᱧ ᱫᱚ ᱚᱱᱟ ᱤᱫᱤ ᱠᱟᱛᱮ ᱜᱮᱵᱚᱱ ᱠᱟᱛᱷᱟᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱠᱟᱛᱷᱟᱜ ᱟᱵᱚᱱ ᱟᱨᱦᱚᱸ ᱞᱟᱦᱟ ᱥᱮᱱ᱾ ᱟᱨ ᱚᱱᱠᱟ ᱜᱚᱴᱟ ᱴᱟᱺᱰᱤ ᱚᱱᱟ ᱨᱮᱭᱟᱜ ᱪᱤᱱᱦᱟᱹ ᱢᱮᱱᱟᱜ ᱛᱟᱭᱟ᱾ ᱚᱸᱰᱮ ᱫᱩᱣᱟᱹᱨ ᱨᱮᱦᱚᱸ ᱯᱷᱳᱴᱳ ᱢᱮᱱᱟᱜᱼᱟ᱾ ᱟᱨ ᱚᱸᱰᱮ ᱠᱚ ᱯᱩᱡᱟᱹ ᱵᱟᱲᱟᱭᱮᱫᱟ᱾ ᱱᱚᱸᱰᱮ ᱫᱚ, ᱱᱚᱣᱟ ᱫᱚ ᱪᱮᱫ ᱠᱟᱱᱟ? ᱦᱮᱸ᱾ ᱱᱚᱣᱟ ᱫᱚ? ᱱᱚᱣᱟ ᱫᱚ ᱪᱟᱸᱫᱳ ᱠᱟᱱᱟ, ᱪᱟᱸᱫᱳ ᱴᱷᱮᱱ ᱱᱚᱰᱮ ᱯᱩᱡᱟᱹᱭᱮᱫᱟ᱾ ᱚ, ᱱᱚᱸᱰᱮ ᱫᱚ ᱪᱟᱸᱫᱳ, ᱦᱮᱸ᱾ ᱱᱚᱸᱰᱮ ᱪᱟᱸᱫᱳ, ᱱᱩᱭ ᱫᱚ ᱪᱟᱸᱫᱳ ᱠᱟᱱᱟ? ᱪᱟᱸᱫᱳ ᱞᱮ ᱵᱮᱱᱟᱣ ᱠᱟᱫᱮᱭᱟ᱾ ᱚ, ᱪᱟᱸᱫᱳ ᱠᱚ ᱵᱮᱱᱟᱣ ᱠᱟᱫᱮᱭᱟ, ᱧᱮᱞ ᱫᱟᱲᱮᱭᱟᱜ ᱠᱟᱱᱟ ᱯᱮ, ᱟᱨ ᱱᱚᱸᱰᱮ ᱠᱚ ᱯᱩᱡᱟᱹᱭᱮᱫᱟ᱾ ᱪᱟᱸᱫᱳ ᱥᱮᱵᱟ ᱥᱟᱶᱛᱮ ᱪᱟᱸᱫᱳ ᱴᱷᱮᱱ ᱱᱚᱰᱮ ᱞᱮ ᱯᱩᱡᱟᱹᱭᱮᱫᱟ᱾ ᱟᱪᱪᱷᱟ᱾ ᱟᱨ ᱚᱸᱰᱮ ᱡᱷᱟᱹᱱᱰᱤ ᱢᱮᱱᱟᱜᱼᱟ, ᱚᱱᱟ ᱢᱚᱱᱫᱤᱨ ᱨᱮᱯᱮ ᱧᱮᱞ ᱫᱟᱲᱮᱭᱟᱜ ᱠᱟᱱᱟ, ᱱᱚᱸᱰᱮ ᱦᱚᱱᱩᱢᱟᱱᱟᱜ ᱯᱷᱳᱴᱳ ᱢᱮᱱᱟᱜᱼᱟ, ᱟᱨ ᱱᱚᱸᱰᱮ ᱫᱚ ᱟᱠᱚ ᱜᱩᱨᱩ ᱵᱟᱵᱟ ᱠᱚᱣᱟᱜ ᱯᱷᱳᱴᱳ ᱢᱮᱱᱟᱜᱼᱟ, ᱟᱨ ᱱᱚᱸᱰᱮ ᱫᱚ ᱚᱱᱟ ᱯᱳᱥᱴᱟᱨ ᱜᱮ᱾ ᱛᱚ ᱧᱮᱞ ᱫᱟᱲᱮᱭᱟᱜ ᱚᱱᱟ ᱠᱚ ᱢᱮᱛᱟᱜᱼᱟ ᱫᱟᱥᱟᱨᱟᱛ ᱜᱩᱨᱩ ᱵᱟᱵᱟ ᱟᱨ ᱨᱟᱢ ᱞᱚᱠᱠᱷᱚᱱ᱾ ᱦᱮᱸ, ᱦᱮᱸ᱾ ᱮᱱᱟᱱ ᱥᱚᱛᱛᱚ ᱛᱮ ᱫᱩᱢᱠᱟ ᱜᱮ ᱡᱮᱢᱚᱱ ᱦᱩᱭᱩᱜ ᱢᱟ᱾ ᱟᱪᱪᱷᱟ, ᱱᱚᱣᱟ ᱮᱨᱤᱭᱟ ᱵᱚᱞᱮ ᱫᱩᱢᱠᱟ ᱜᱮ ᱦᱩᱭᱩᱜ ᱢᱟ, ᱦᱮᱸ ᱥᱮ ᱵᱟᱝ? ᱦᱮᱸ, ᱟᱢᱟᱜ ᱧᱩᱛᱩᱢ ᱛᱮ ᱦᱩᱭᱩᱜ ᱢᱟ ᱟᱨ ᱪᱮᱫ? ᱦᱮᱸ, ᱢᱟᱱᱮ ᱮᱱᱛᱮᱫ ᱪᱟᱸᱫᱳ ᱥᱮᱫ ᱠᱷᱚᱱ ᱚᱱᱟ ᱢᱤᱫᱴᱮᱡ ᱮᱠᱴᱩ ᱫᱷᱮᱭᱟᱱ ᱞᱮᱠᱟ ᱛᱮᱠᱚ ᱢᱟᱹᱱᱤᱥ ᱠᱚ ᱞᱟᱹᱭ ᱫᱤᱧᱟ, ᱢᱤᱫ ᱫᱤᱱ ᱦᱤᱞᱳᱜ ᱫᱚ ᱡᱮᱢᱚᱱ ᱱᱚᱣᱟ ᱦᱩᱭᱩᱜ ᱢᱟ᱾ ᱟᱪᱪᱷᱟ, ᱚᱱᱟ ᱫᱚ ᱡᱟᱦᱟᱸᱭ ᱤᱭᱟᱹ ᱠᱚᱫᱚ ᱵᱟᱝ, ᱟᱞᱮᱭᱟᱜ ᱫᱷᱮᱭᱟᱱ ᱛᱮᱜᱮ᱾ ᱡᱟᱦᱟᱸᱭ ᱯᱮ ᱧᱮᱞ ᱠᱮᱫᱮ, ᱱᱩᱭ ᱫᱚ ᱱᱚᱰᱮᱱᱤᱡ ᱜᱩᱨᱩ ᱵᱟᱵᱟ ᱠᱟᱱᱟᱭ᱾ ᱟᱨ ᱱᱚᱰᱮᱱᱟᱜ ᱯᱮ ᱧᱮᱞ ᱫᱟᱲᱮᱭᱟᱜᱼᱟ, ᱟᱡᱟᱜ ᱡᱟᱦᱟᱸ ᱞᱮᱠᱟ ᱢᱤᱫᱴᱤᱡ ᱟᱥᱨᱚᱢ ᱞᱮᱠᱟᱭ ᱵᱮᱱᱟᱣ ᱟᱠᱟᱫᱼᱟ᱾ ᱱᱚᱰᱮ ᱫᱚ ᱢᱟᱱᱮ ᱫᱤᱠᱩ ᱵᱚᱸᱜᱟ ᱵᱩᱨᱩ ᱡᱟᱦᱟᱸᱭ ᱠᱚ ᱥᱮᱵᱟ ᱠᱚᱣᱟ, ᱩᱱᱠᱩ ᱠᱚ ᱞᱟᱜᱟᱣ ᱟᱠᱟᱫ ᱠᱚᱣᱟ᱾ ᱟᱨ ᱱᱩᱭ ᱞᱟᱹᱭ ᱦᱚᱪᱚᱭᱮᱫᱼᱟ ᱡᱮ ᱵᱟᱝᱟ, ᱱᱚᱰᱮ ᱡᱟᱦᱟᱸᱭ ᱪᱟᱸᱫᱚ ᱠᱚ ᱵᱮᱱᱟᱣ ᱟᱠᱟᱫᱮᱭᱟ, ᱪᱟᱸᱫᱚ ᱫᱚᱠᱚ ᱵᱚᱸᱜᱟ ᱟᱭᱟ ᱠᱚ᱾ ᱟᱨ ᱱᱩᱭ ᱡᱟᱦᱟᱸ ᱞᱮᱠᱟᱭ ᱞᱟᱹᱭ ᱠᱮᱜᱼᱟ ᱱᱚᱣᱟ ᱵᱷᱤᱰᱤᱭᱳ ᱨᱮ, ᱡᱮ ᱵᱟᱝᱟ, ᱤᱧᱟᱹᱜ ᱧᱩᱛᱩᱢ ᱛᱮ ᱡᱟᱦᱟᱸ ᱛᱤᱥ ᱛᱟᱦᱮᱱ ᱢᱟ ᱱᱚᱣᱟ ᱡᱤᱱᱤᱥ ᱫᱚ, ᱢᱟᱱᱮ ᱡᱟᱦᱟᱸ ᱨᱮ ᱵᱟᱝ ᱡᱟᱦᱟᱸ ᱨᱮ ᱱᱩᱭᱟᱜ ᱟᱥᱟ ᱢᱮᱱᱟᱜ ᱟᱠᱟᱫᱼᱟ ᱡᱮ ᱤᱧᱟᱹᱜ ᱧᱩᱛᱩᱢ ᱛᱮ ᱱᱚᱣᱟ ᱡᱤᱱᱤᱥ ᱛᱟᱦᱮᱱ ᱢᱟ ᱥᱮ ᱱᱚᱣᱟ ᱧᱩᱛᱩᱢ ᱛᱟᱦᱮᱱ ᱛᱟᱭ ᱢᱟ᱾ ᱛᱚ ᱠᱟᱨᱚᱱ ᱫᱚ ᱚᱱᱟ ᱦᱚᱸ ᱦᱩᱭ ᱫᱟᱲᱮᱭᱟᱜᱼᱟ ᱡᱮ ᱵᱟᱝᱟ ᱚᱱᱟ ᱤᱫᱤ ᱠᱟᱛᱮ ᱦᱚᱲᱮ ᱟᱹᱭᱩᱨ ᱟᱠᱟᱫ ᱠᱚᱣᱟ ᱥᱮ ᱢᱤᱫᱴᱤᱡ ᱜᱩᱨᱩᱭ ᱵᱮᱱᱟᱣ ᱟᱠᱟᱱᱟ᱾ ᱛᱚ ᱥᱚᱨᱦᱟᱭ ᱫᱚ ᱪᱮᱫ ᱠᱟᱱᱟ ᱥᱮ ᱪᱮᱫᱟᱜ ᱵᱟᱯᱮ ᱥᱚᱦᱨᱟᱭᱚᱜ ᱠᱟᱱᱟ, ᱱᱚᱣᱟ ᱛᱷᱚᱲᱟ ᱜᱟᱱᱮᱢ ᱯᱩᱥᱴᱟᱹᱣ ᱵᱚᱱ ᱠᱷᱟᱡ ᱟᱹᱰᱤ ᱢᱚᱡᱽ ᱦᱩᱭ ᱠᱚᱜᱼᱟ᱾ ᱛᱚ ᱮᱱᱟᱱ ᱠᱟᱢᱨᱩᱯ ᱨᱮᱱ ᱜᱩᱨᱩ ᱵᱟᱵᱟᱭ ᱟᱹᱭᱩᱨ ᱞᱮᱫ ᱞᱮᱭᱟ᱾ ᱟᱪᱪᱷᱟ᱾ ᱯᱨᱚᱛᱷᱚᱢ ᱫᱚ ᱡᱮᱞᱮᱠᱟ ᱞᱟᱝ ᱜᱟᱞᱢᱟᱨᱟᱜ ᱠᱟᱱᱟ, ᱯᱨᱚᱛᱷᱚᱢ ᱫᱚ ᱟᱞᱮ ᱫᱚ ᱚᱱᱠᱟ ᱜᱮ ᱪᱮᱫ ᱞᱮᱠᱟ ᱵᱚᱱ ᱯᱟᱲᱦᱟᱜ ᱞᱮᱠᱟ, ᱠᱮᱞᱟᱥ ᱠᱮᱞᱟᱥ ᱮ ᱨᱟᱠᱟᱵ ᱤᱫᱤ ᱠᱮᱫ ᱞᱮᱭᱟ᱾ ᱯᱨᱚᱛᱷᱚᱢ ᱫᱚ ᱰᱟᱭᱨᱮᱠᱴ ᱚᱱᱟ ᱱᱤᱛ ᱚᱠᱟᱴᱟᱜ ᱪᱟᱞᱟᱜ ᱠᱟᱱ ᱵᱚᱸᱜᱟ ᱥᱮᱵᱟ, ᱚᱱᱟ ᱞᱮᱠᱟ ᱜᱮ ᱯᱟᱲᱦᱟᱣ ᱞᱮᱫ ᱞᱮᱭᱟ᱾ ᱯᱨᱚᱛᱷᱚᱢ ᱫᱚ ᱥᱤᱵ ᱠᱟᱹᱞᱤ ᱨᱮ ᱯᱟᱲᱦᱟᱣ ᱠᱮᱫ ᱞᱮᱭᱟ᱾ ᱟᱪᱪᱷᱟ, ᱟᱪᱪᱷᱟ᱾ ᱚᱸᱰᱮ ᱠᱷᱚᱱ ᱫᱚᱥᱟᱨ ᱨᱟᱠᱟᱵ ᱠᱮᱫ ᱞᱮᱭᱟ ᱥᱤᱵ ᱯᱟᱨᱵᱚᱛᱤ ᱨᱮ᱾ ᱟᱪᱪᱷᱟ᱾ ᱚᱸᱰᱮ ᱠᱷᱚᱱ ᱨᱟᱠᱟᱵ ᱠᱮᱫ ᱞᱮᱭᱟ ᱠᱨᱤᱥᱱᱚ ᱵᱷᱚᱠᱛᱚ ᱨᱮ᱾ ᱚᱸᱰᱮ ᱠᱷᱚᱱ ᱮ ᱨᱟᱠᱟᱵ ᱠᱮᱫ ᱞᱮᱭᱟ ᱨᱟᱢ ᱪᱷᱤᱛᱟᱹ ᱨᱮ᱾ ᱟᱪᱪᱷᱟ᱾ ᱩᱱᱤ ᱫᱚ ᱮᱱ ᱦᱟᱹᱵᱤᱡ ᱜᱮ ᱛᱟᱦᱮᱸ ᱠᱟᱱᱟ᱾ ᱛᱚ ᱤᱱᱟᱹ ᱠᱷᱟᱡ ᱜᱮ ᱩᱱᱤ ᱜᱩᱨᱩ ᱵᱟᱵᱟ ᱫᱚᱭ ᱢᱟᱨᱟᱣ ᱮᱱᱟ᱾ ᱟᱪᱪᱷᱟ᱾ ᱠᱟᱢᱨᱩᱯ ᱨᱮᱱ ᱮᱱᱛᱮ ᱚᱠᱚᱭᱴᱟᱜ ᱛᱟᱦᱮᱸ ᱠᱟᱱ ᱛᱟᱞᱮᱭᱟ᱾ ᱜᱚᱡ ᱮᱱᱟᱭ ᱮᱱᱛᱮᱫ᱾ ᱩᱱᱤ ᱫᱚ ᱜᱚᱡ ᱮᱱᱟ᱾ ᱦᱮᱸ᱾ ᱟᱫᱚ ᱪᱟᱞᱟᱣ ᱪᱟᱞᱟᱣ ᱛᱮ ᱟᱞᱮ ᱦᱚᱸ ᱫᱷᱮᱭᱟᱱ ᱛᱮ ᱨᱟᱠᱟᱵ ᱤᱫᱤ ᱠᱟᱛᱮ, ᱟᱫᱚ ᱚᱸᱰᱮ ᱠᱷᱚᱡ ᱫᱚ ᱪᱮᱛᱟᱱ ᱫᱚ ᱨᱟᱠᱟᱵ ᱮᱱᱟ ᱪᱟᱸᱫᱚ ᱥᱮᱵᱟ᱾ ᱟᱫᱚ ᱚᱱᱟ ᱵᱚᱸᱜᱟ ᱥᱮᱵᱟ ᱫᱚ ᱪᱟᱸᱫᱚ ᱥᱮᱵᱟ ᱨᱟᱠᱟᱵ ᱮᱱ ᱠᱷᱟᱱ, ᱵᱚᱸᱜᱟ ᱥᱮᱵᱟ ᱠᱚᱫᱚᱞᱮ ᱢᱩᱪᱟᱹᱫ ᱠᱮᱫᱟ, ᱚᱱᱟ ᱫᱚ ᱥᱚᱨᱦᱟᱭ ᱠᱚᱫᱚᱞᱮ ᱢᱩᱪᱟᱹᱫ ᱠᱮᱫᱟ᱾ ᱟᱪᱪᱷᱟ, ᱟᱫᱚ ᱱᱚᱣᱟ ᱠᱚ ᱪᱟᱸᱫᱚ ᱥᱮᱵᱟ ᱥᱮ ᱵᱚᱸᱜᱟ ᱥᱮᱵᱟ, ᱱᱚᱣᱟ ᱢᱟ ᱢᱤᱫᱴᱮᱡ ᱫᱷᱚᱨᱚᱢ ᱠᱟᱱ ᱛᱟᱵᱚᱱᱟ, ᱦᱮᱸ ᱥᱮ? ᱦᱮᱸ, ᱦᱮᱸ, ᱦᱮᱸ᱾ ᱟᱨ ᱱᱚᱣᱟ ᱫᱚ ᱫᱷᱚᱨᱚᱢ ᱠᱟᱱᱟ, ᱡᱟᱦᱟᱸᱭ ᱡᱟᱦᱟᱸᱴᱟᱜ ᱜᱮ ᱫᱷᱚᱨᱚᱢ, ᱚᱱᱟ ᱥᱚᱝᱵᱤᱫᱷᱟᱱ ᱟᱵᱚ ᱚᱫᱷᱤᱠᱟᱨ ᱮ ᱮᱢᱟ ᱵᱚᱱ ᱠᱟᱱᱟ᱾ ᱛᱚ ᱱᱚᱣᱟ ᱥᱚᱦᱨᱟᱭ ᱫᱚ ᱢᱤᱫᱴᱮᱡ ᱟᱵᱚ ᱡᱟᱹᱛ ᱨᱮᱭᱟᱜ ᱢᱤᱫᱴᱮᱡ ᱤᱭᱟᱹ ᱠᱟᱱᱟ, ᱡᱮᱞᱮᱠᱟ ᱡᱚᱛᱚ ᱡᱟᱹᱛ ᱢᱤᱢᱤᱫ ᱜᱚᱴᱮᱡ, ᱦᱤᱱᱫᱩ ᱦᱚᱸᱢ ᱢᱮᱱ ᱞᱮᱠᱷᱟᱡ ᱫᱚ ᱤᱭᱟᱹ ᱢᱮᱱᱟᱜ ᱛᱟᱠᱚᱣᱟ, ᱯᱩᱡᱟᱹ ᱠᱚ ᱪᱮᱫ ᱠᱚᱪᱚ ᱢᱮᱱᱟᱜ ᱛᱟᱠᱚᱣᱟ, ᱚᱱᱟ ᱥᱮ ᱢᱟ ᱥᱟᱱᱛᱟᱞ ᱠᱚ, ᱦᱮᱸ᱾ ᱢᱚᱱᱫᱤᱨ ᱨᱮᱞᱮ ᱯᱩᱡᱟᱹᱜ ᱠᱟᱱᱟᱞᱮ, ᱟᱪᱪᱷᱟ, ᱨᱟᱢ, ᱟᱪᱪᱷᱟ᱾ ᱟᱞᱮ ᱫᱚ ᱠᱮᱞᱟᱥ ᱨᱮᱫᱚ ᱢᱟᱱᱮ ᱡᱟᱦᱟᱸ ᱯᱨᱚᱛᱷᱚᱢ ᱥᱤᱵ ᱠᱟᱹᱞᱤ ᱠᱚ ᱯᱟᱲᱦᱟᱣ ᱠᱮᱫ ᱞᱮᱭᱟ, ᱤᱱᱟᱹ ᱯᱚᱨᱮ ᱠᱨᱤᱥᱱᱟ ᱨᱮᱱᱟᱜ ᱠᱚ ᱯᱟᱲᱦᱟᱣ ᱠᱮᱫ ᱞᱮᱭᱟ, ᱢᱟᱱᱮ ᱚᱱᱟ ᱫᱚ ᱢᱤᱫᱴᱤᱡ ᱠᱮᱞᱟᱥ ᱠᱟᱱ ᱛᱟᱠᱚ ᱛᱟᱦᱮᱱ ᱩᱱᱠᱩᱣᱟᱜ ᱫᱚ, ᱡᱟᱦᱟᱸ ᱟᱡᱟᱜ ᱞᱟᱹᱭ ᱟᱫᱷᱟᱨ ᱛᱮ ᱦᱟᱸᱜ᱾ ᱛᱚ ᱢᱟᱱᱮ ᱱᱩᱠᱩ ᱫᱚ ᱮᱦᱚᱵ ᱛᱟᱨᱟ ᱠᱷᱚᱱ ᱜᱮ ᱡᱮ ᱥᱟᱱᱛᱟᱲ ᱠᱟᱞᱪᱟᱨ ᱨᱮᱠᱚ ᱢᱮᱥᱟ ᱟᱠᱟᱱᱟ ᱥᱮ ᱵᱟᱠᱚ ᱢᱮᱥᱟ ᱟᱠᱟᱱᱟ, ᱥᱮ ᱡᱟᱦᱟᱸ ᱠᱚ ᱯᱟᱲᱦᱟᱣ ᱠᱮᱫ ᱠᱚᱣᱟ ᱚᱱᱟ ᱜᱮ ᱢᱤᱫᱴᱤᱡ ᱟᱠᱚᱣᱟᱜ ᱠᱟᱞᱪᱟᱨ ᱢᱮᱱᱛᱮ ᱠᱚ ᱢᱚᱱᱮ ᱠᱮᱜᱼᱟ᱾ ᱡᱮᱢᱚᱱ ᱚᱱᱠᱟ ᱠᱷᱚᱵᱚᱨ ᱠᱚ ᱧᱮᱞ ᱟᱠᱟᱱᱟ ᱡᱮ ᱵᱟᱝᱟ ᱢᱟᱫᱟᱨᱥᱮ ᱠᱚᱨᱮ ᱡᱟᱦᱟᱱᱟᱜ ᱠᱚ ᱯᱟᱲᱦᱟᱣ ᱠᱚᱣᱟ, ᱡᱟᱹᱥᱛᱤ ᱠᱟᱨ ᱫᱚ ᱩᱱᱠᱩ ᱫᱚ ᱟᱠᱚᱣᱟᱜ ᱢᱟᱱᱮ ᱡᱟᱦᱟᱸ ᱵᱚᱸᱜᱟ ᱵᱩᱨᱩ ᱤᱫᱤ ᱠᱟᱛᱮ ᱥᱮ ᱡᱟᱦᱟᱸ ᱩᱱᱠᱩᱣᱟᱜ ᱨᱤᱛᱤ ᱨᱮᱣᱟᱡᱽ ᱥᱮ ᱡᱟᱦᱟᱱᱟᱜ ᱢᱩᱥᱞᱤᱢ ᱠᱚ ᱵᱟᱨᱮ ᱛᱮᱜᱮ ᱚᱱᱟ ᱠᱚ ᱪᱮᱫ ᱟᱠᱚᱣᱟ᱾ ᱛᱚ ᱱᱩᱠᱩ ᱦᱚᱸ ᱚᱱᱠᱟ ᱜᱮᱠᱚ ᱯᱟᱲᱦᱟᱣ ᱟᱠᱟᱫ ᱠᱚᱣᱟ ᱡᱮ ᱵᱟᱝᱟ, ᱵᱚᱸᱜᱟ ᱵᱩᱨᱩ ᱤᱫᱤ ᱠᱟᱛᱮᱱ ᱜᱮ᱾ ᱛᱚ ᱵᱚᱸᱜᱟ ᱵᱩᱨᱩ ᱤᱫᱤ ᱠᱟᱛᱮ ᱠᱚ ᱯᱟᱲᱦᱟᱣ ᱠᱮᱫ ᱠᱚᱣᱟ, ᱵᱳᱭ ᱨᱮᱱᱟᱜ ᱫᱚ ᱵᱟᱠᱚ ᱯᱟᱲᱦᱟᱣ ᱟᱠᱟᱫ ᱠᱚᱣᱟ᱾ ᱛᱚ ᱵᱚᱸᱜᱟ ᱵᱩᱨᱩ ᱤᱫᱤ ᱠᱟᱛᱮ ᱯᱟᱲᱦᱟᱣ ᱠᱷᱟᱹᱛᱤᱨ ᱛᱮᱜᱮ ᱱᱩᱠᱩ ᱠᱚ ᱱᱚᱝᱠᱟ ᱟᱠᱟᱱᱟ, ᱵᱟᱠᱚ ᱴᱷᱤᱠᱟᱹ ᱫᱟᱲᱮᱭᱟᱜ ᱠᱟᱱᱟ ᱟᱞᱮᱭᱟᱜ ᱠᱟᱞᱪᱟᱨ ᱚᱠᱟ ᱠᱟᱱᱟ, ᱥᱮ ᱴᱷᱤᱠᱟᱹ ᱠᱟᱛᱮ ᱜᱮ ᱛᱟᱭᱚᱢ ᱴᱟᱱ ᱚᱱᱛᱮ ᱫᱟᱹᱲ ᱠᱮᱫ ᱛᱟᱠᱚᱣᱟᱭ᱾ ᱛᱚ ᱚᱱᱟ ᱫᱚ ᱞᱟᱹᱭ ᱢᱩᱥᱠᱤᱞ ᱜᱮᱭᱟ᱾ ᱛᱚ ᱡᱚᱵᱠᱤ ᱱᱩᱠᱩ ᱫᱚ ᱢᱟᱱᱮ ᱡᱟᱦᱟᱸ ᱱᱚᱣᱟ ᱵᱷᱤᱰᱤᱭᱳ ᱧᱮᱞ ᱛᱮ ᱦᱟᱸᱜ ᱴᱷᱤᱠᱟᱹᱜ ᱠᱟᱱᱟ ᱡᱮ ᱵᱟᱝᱟ ᱱᱩᱠᱩ ᱫᱚ ᱥᱠᱩᱞ ᱨᱮᱫᱚ ᱵᱟᱠᱚ ᱯᱟᱲᱦᱟᱣ ᱠᱟᱱᱟ, ᱥᱮ ᱢᱟᱱᱮ ᱥᱟᱶᱛᱟ ᱨᱮᱱ ᱦᱚᱲ ᱥᱟᱞᱟᱜ ᱫᱚ ᱵᱟᱠᱚ ᱛᱟᱦᱮᱸ ᱠᱟᱱᱟ᱾ ᱛᱚᱵᱮ ᱨᱮᱥᱮ ᱱᱩᱭ ᱱᱚᱣᱟ ᱠᱟᱛᱷᱟᱭ ᱞᱟᱹᱭ ᱫᱟᱲᱮᱭᱟᱜ ᱠᱟᱱᱟ ᱡᱮ ᱵᱟᱝᱟ ᱟᱞᱮ ᱫᱚ ᱥᱤᱵ ᱠᱟᱹᱞᱤ ᱠᱚ ᱯᱟᱲᱦᱟᱣ ᱠᱮᱫ ᱞᱮᱭᱟ, ᱤᱱᱟᱹ ᱯᱚᱨᱮ ᱠᱨᱤᱥᱱᱟ ᱨᱮᱱᱟᱜ ᱠᱚ ᱯᱟᱲᱦᱟᱣ ᱠᱮᱫ ᱞᱮᱭᱟ, ᱤᱱᱟᱹ ᱯᱚᱨᱮ ᱨᱟᱢ ᱥᱤᱛᱟᱹ ᱨᱮᱱᱟᱜ ᱠᱚ ᱯᱟᱲᱦᱟᱣ ᱠᱮᱫ ᱞᱮᱭᱟ᱾ ᱛᱚ ᱱᱩᱠᱩ ᱫᱚ ᱢᱟᱱᱮ ᱵᱚᱸᱜᱟ ᱵᱩᱨᱩ ᱨᱮᱱᱟᱜ ᱵᱳᱭ ᱜᱮᱠᱚ ᱯᱟᱲᱦᱟᱣ ᱟᱠᱟᱫ ᱠᱚᱣᱟ, ᱠᱞᱟᱥ ᱠᱚᱨᱮ ᱫᱚ ᱵᱟᱠᱚ ᱯᱟᱲᱦᱟᱣ ᱟᱠᱟᱫ ᱠᱚᱣᱟ᱾ ᱟᱨ ᱵᱚᱸᱜᱟ ᱵᱩᱨᱩ ᱦᱤᱥᱟᱹᱵ ᱛᱮᱜᱮ ᱱᱩᱠᱩ ᱫᱚ ᱞᱟᱹᱭ ᱫᱟᱲᱮᱭᱟᱜᱼᱟ ᱢᱤᱫ ᱦᱤᱥᱟᱹᱵ ᱛᱮᱫᱚ ᱢᱟᱱᱮ ᱟᱱᱵᱷᱚᱠᱛ ᱠᱚ ᱵᱮᱱᱟᱣ ᱮᱱᱟ ᱠᱚ ᱚᱱᱟ ᱡᱤᱱᱤᱥ ᱨᱤᱱ᱾ ᱡᱚᱵᱠᱤ ᱠᱷᱟᱨᱟᱯ ᱫᱚ ᱵᱟᱝ ᱠᱟᱱᱟ, ᱛᱚ ᱱᱤᱡᱮᱨ ᱠᱟᱞᱪᱟᱨ ᱵᱟᱠᱚ ᱴᱷᱤᱠᱟᱹ ᱧᱟᱢ ᱟᱱᱟ, ᱮᱴᱟᱜ ᱡᱤᱱᱤᱥ ᱨᱮᱠᱚ ᱪᱟᱞᱟᱣ ᱮᱱᱟ᱾ ᱛᱚ ᱱᱚᱜᱼᱚ ᱱᱟ ᱜᱮ ᱱᱩᱠᱩ ᱥᱟᱞᱟᱜ ᱫᱚ ᱢᱟᱱᱮ ᱦᱩᱭᱮᱱᱟ᱾ ᱯᱨᱚᱛᱮᱠ ᱠᱩᱱᱟᱹᱢᱤ ᱚᱱᱟ ᱢᱚᱱᱫᱤᱨ ᱜᱮᱞᱮ ᱯᱩᱡᱟᱹᱜ ᱠᱟᱱᱟᱞᱮ᱾ ᱟᱪᱪᱷᱟ, ᱟᱪᱪᱷᱟ᱾ ᱟᱨ ᱚᱱᱠᱟ ᱜᱮ ᱥᱟᱱᱛᱟᱞ ᱠᱚᱦᱚᱸ ᱚᱱᱮ ᱵᱟᱦᱟ ᱠᱚ ᱥᱚᱨᱦᱟᱭ ᱠᱚ ᱢᱮᱱᱟᱜ ᱛᱟᱠᱚᱣᱟ᱾ ᱛᱚ ᱟᱯᱮᱭᱟᱜ ᱫᱚ, ᱛᱚ ᱚᱠᱟᱴᱟᱜ ᱨᱮᱯᱮ ᱞᱮᱠᱷᱟᱜ ᱠᱟᱱᱟ? ᱥᱟᱱᱛᱟᱞ ᱢᱟᱱᱮ ᱱᱚᱜᱼᱚᱭ ᱥᱟᱱᱛᱟᱞ ᱢᱮᱱᱛᱮ, ᱥᱟᱱᱛᱟᱞ ᱢᱮᱱᱛᱮ᱾ ᱥᱟᱱᱛᱟᱞ ᱢᱮᱱᱛᱮ ᱡᱮᱞᱮᱠᱟ ᱟᱵᱚ ᱮᱱᱟᱱ ᱪᱮᱫ ᱞᱮᱠᱟ ᱫᱤᱥᱚᱢ ᱠᱤᱱ ᱤᱭᱟᱹ ᱞᱮᱫ ᱛᱟᱦᱮᱸ ᱥᱤᱫᱩ ᱠᱟᱹᱱᱦᱩ, ᱦᱮᱸ, ᱦᱮᱸ, ᱦᱮᱸ᱾ ᱩᱱᱠᱤᱱ ᱦᱚᱸ ᱛᱚ ᱦᱚᱲ ᱜᱮᱠᱤᱱ ᱛᱟᱦᱮᱸ ᱠᱟᱱᱟ᱾ ᱟᱫᱚ ᱚᱱᱟ ᱫᱚ ᱥᱚᱛᱚ ᱨᱮᱱᱟᱜ ᱱᱩᱠᱤᱱᱟᱜ, ᱱᱚᱣᱟ ᱫᱚ ᱵᱩᱡᱷᱟᱹᱣ ᱠᱚ ᱟᱹᱰᱤ ᱫᱤᱱᱟᱜ ᱛᱤᱥ ᱨᱮᱭᱟᱜ ᱠᱟᱛᱷᱟ ᱠᱟᱱᱟ, ᱵᱟᱵᱚᱱ ᱧᱮᱞ ᱠᱟᱫᱟ᱾ ᱛᱚ ᱟᱯᱮ ᱫᱚ ᱛᱚᱵᱮ ᱵᱟᱦᱟ ᱠᱚ ᱥᱚᱦᱨᱟᱭ ᱠᱚ ᱚᱱᱟ ᱫᱚ ᱚᱠᱟᱴᱟᱜ ᱜᱮ ᱵᱟᱹᱱᱩᱜᱼᱟ? ᱵᱟ, ᱤᱱᱟᱹ ᱵᱟᱦᱟ ᱥᱚᱦᱨᱟᱭ ᱚᱱᱟ ᱠᱚ ᱟᱨ ᱡᱟᱦᱮᱨ ᱛᱷᱟᱱ ᱢᱟᱹᱡᱷᱤ ᱛᱷᱟᱱ ᱚᱱᱟ ᱫᱚ ᱵᱟᱹᱱᱩᱜᱼᱟ᱾ ᱟᱨ ᱚᱱᱟ ᱚᱠᱟᱴᱟᱜ ᱢᱟᱹᱡᱷᱤ ᱠᱚ ᱥᱮ ᱟᱪᱪᱷᱟ, ᱢᱟᱱᱮ ᱵᱟᱯᱞᱟ, ᱢᱟᱹᱡᱷᱤ ᱛᱷᱟᱱ᱾ ᱵᱟᱯᱞᱟ ᱵᱤᱦᱟᱹ ᱪᱟᱞᱟᱣ ᱠᱚᱫᱚ ᱮᱢᱟᱱ ᱠᱚᱫᱚ ᱡᱚᱛᱚ ᱟᱞᱮ ᱛᱮᱜᱮ ᱞᱮ ᱯᱟᱨᱚᱢ ᱮᱫᱟ᱾ ᱱᱤᱛᱚᱜ ᱛᱚ ᱟᱯᱮ ᱢᱟ ᱢᱟᱹᱡᱷᱤ ᱛᱷᱟᱱ ᱦᱚᱸ ᱵᱟᱹᱱᱩᱜ ᱛᱟᱯᱮ ᱡᱮᱦᱮᱛᱩ᱾ ᱵᱟᱝ, ᱢᱟᱹᱡᱷᱤ ᱛᱷᱟᱱ ᱵᱟᱹᱱᱩᱜ ᱛᱟᱞᱮᱭᱟ, ᱚᱱᱟ ᱠᱚᱫᱚ ᱵᱟᱹᱱᱩᱜ ᱛᱟᱞᱮᱭᱟ᱾ ᱟᱞᱮ ᱫᱚ ᱯᱨᱚᱛᱮᱠ ᱯᱩᱨᱱᱤᱢᱟ ᱠᱷᱟᱹᱞᱤ ᱢᱚᱱᱫᱤᱨ ᱜᱮᱞᱮ ᱯᱩᱡᱟᱹᱜᱼᱟ᱾ ᱟᱨ ᱡᱟ ᱡᱚᱵᱚᱛᱤ ᱱᱮᱸᱰᱮ ᱜᱮ ᱡᱚᱛᱚ ᱟᱞᱮᱭᱟᱜ ᱫᱚ᱾ ᱟᱨ ᱚᱱᱟ ᱛᱮᱜᱮ ᱟᱞᱮ ᱫᱚ ᱱᱚᱣᱟ ᱪᱟᱸᱫᱳ ᱥᱮᱵᱟ ᱥᱮᱫ ᱦᱚᱸ ᱨᱟᱢ ᱥᱚᱱᱟᱛᱚᱱ ᱠᱷᱮᱨᱣᱟ ᱦᱤᱱᱫᱩ ᱡᱟᱹᱛᱤ ᱫᱷᱚᱨᱚᱢ ᱚᱠᱟᱴᱟᱜ ᱫᱚ ᱪᱟᱸᱫᱳ ᱥᱮᱵᱟ ᱥᱮᱫ ᱞᱮ ᱪᱟᱞᱟᱣ ᱮᱱᱛᱮ ᱚᱱᱟ ᱢᱟᱹᱡᱷᱤ ᱤᱭᱟᱹᱛᱮ ᱡᱟᱦᱮᱨ ᱛᱷᱟᱱ ᱢᱟᱹᱡᱷᱤ ᱛᱷᱟᱱ ᱫᱚᱞᱮ ᱵᱟᱫ ᱮᱫᱟ, ᱵᱟᱦᱟ ᱥᱚᱦᱨᱟᱭ ᱞᱮ ᱵᱟᱫ ᱮᱫᱟ᱾ ᱚᱱᱛᱮ ᱫᱚ ᱟᱞᱮ ᱞᱮ ᱵᱩᱡᱷᱟᱹᱣ ᱮᱫᱟ, ᱵᱩᱡᱷᱟᱹᱣ ᱫᱟ ᱠᱟᱱᱟ ᱞᱮ ᱚᱱᱛᱮ ᱫᱚ ᱵᱚᱸᱜᱟ ᱥᱮᱫ᱾ ᱟᱪᱪᱷᱟ, ᱛᱚᱵᱮ ᱫᱟᱸᱥᱟᱭ, ᱫᱟᱸᱥᱟᱭ, ᱫᱟᱸᱥᱟᱭ ᱠᱚ? ᱵᱟᱝ, ᱫᱟᱸᱥᱟᱭ ᱠᱚᱫᱚ᱾ ᱫᱟᱸᱥᱟᱭ᱾ ᱚᱱᱟ ᱠᱟᱢᱨᱩ ᱜᱩᱨᱩᱣᱟᱜ ᱤᱭᱟᱹ ᱠᱟᱱᱟ᱾ ᱟᱪᱪᱷᱟ, ᱟᱪᱪᱷᱟ, ᱠᱟᱢᱨᱩ ᱜᱩᱨᱩ ᱢᱟ ᱛᱚᱵᱮ ᱫᱟᱸᱥᱟᱭ ᱨᱮᱜᱮ ᱤᱭᱟᱹ ᱢᱟᱭ ᱯᱟᱲᱟᱜ ᱠᱟᱱ ᱛᱟᱦᱮᱱᱟ᱾ ᱵᱟᱝ, ᱚᱸᱰᱮ ᱠᱷᱚᱡ ᱫᱚ ᱚᱱᱟ ᱫᱮᱵᱤ ᱠᱟᱹᱞᱤ ᱥᱮᱫ ᱠᱷᱚᱱ ᱦᱟᱱᱛᱮ ᱪᱟᱞᱟᱣ ᱮᱱ ᱫᱚ᱾ ᱚ, ᱢᱟᱱᱮ ᱫᱮᱵ ᱥᱮᱫ ᱠᱟᱱᱟ ᱚᱱᱟ ᱫᱚ᱾ ᱟᱪᱪᱷᱟ, ᱫᱮᱵ ᱥᱮᱫ ᱪᱟᱞᱟᱣ ᱮᱱᱟ ᱚᱱᱟ ᱫᱚ᱾ ᱦᱮᱸ, ᱟᱪᱪᱷᱟ, ᱚᱱᱟ ᱠᱚᱫᱚ ᱚᱱᱮ ᱚᱱᱠᱟ ᱠᱟᱱᱟ᱾ ᱴᱷᱤᱠ, ᱴᱷᱤᱠ, ᱴᱷᱤᱠ᱾ ᱡᱮᱞᱮᱠᱟ ᱥᱚᱦᱨᱟᱭ ᱠᱚ, ᱥᱚᱦᱨᱟᱭ ᱦᱩᱭᱱᱟ, ᱵᱟᱦᱟ ᱦᱩᱭᱱᱟ, ᱥᱮ ᱫᱟᱸᱥᱟᱭ ᱦᱩᱭᱱᱟ, ᱱᱚᱣᱟ ᱠᱚᱢᱟ ᱵᱟᱹᱱᱩᱜ ᱛᱟᱯᱮᱭᱟ, ᱦᱮᱸ ᱥᱮ? ᱟᱪᱪᱷᱟ, ᱱᱚᱣᱟ ᱨᱮ ᱡᱮᱞᱮᱠᱟ ᱥᱚᱦᱨᱟᱭ ᱨᱮ ᱛᱚ ᱡᱩᱫᱟᱹ ᱨᱟᱹᱲ ᱢᱤᱫᱴᱮᱡ ᱥᱮᱨᱮᱧ ᱢᱮᱱᱟᱜ ᱛᱟᱵᱚᱱᱟ, ᱦᱮᱸ ᱥᱮ ᱵᱟᱝ? ᱢᱟᱱᱮ ᱥᱮᱨᱮᱧ ᱨᱮᱜᱮᱢ ᱵᱩᱡᱷᱟᱹᱣᱟ, ᱚᱱᱟ ᱨᱟᱹᱲ ᱞᱮᱠᱷᱟᱡ ᱫᱚᱢ ᱵᱩᱡᱷᱟᱹᱣᱟ ᱱᱚᱣᱟ ᱫᱚ ᱥᱚᱦᱨᱟᱭ ᱠᱟᱱᱟ᱾ ᱟᱨ ᱥᱮᱨᱮᱧ ᱨᱮᱜᱮ ᱟᱨᱦᱚᱸ ᱚᱱᱟ ᱢᱤᱫᱴᱮᱡ ᱨᱟᱹᱲᱟᱜ ᱠᱷᱟᱡ ᱜᱮ ᱚᱱᱟ ᱫᱚᱢ ᱵᱩᱡᱷᱟᱹᱣᱟ ᱱᱚᱣᱟ ᱫᱚ ᱵᱟᱦᱟ ᱠᱟᱱᱟ᱾ ᱟᱨ ᱤᱱᱟᱹ ᱥᱮᱨᱮᱧ ᱜᱮ ᱟᱨᱦᱚᱸ ᱢᱤᱫᱴᱮᱡ ᱨᱟᱹᱲᱟᱜ ᱠᱷᱟᱡ ᱫᱚ ᱚᱱᱟ ᱫᱚ ᱵᱩᱡᱷᱟᱹᱣᱟ ᱱᱚᱣᱟ ᱫᱚ ᱫᱟᱸᱥᱟᱭ ᱮ ᱥᱮᱨᱮᱧ ᱮᱫᱟ᱾ ᱟᱪᱪᱷᱟ, ᱱᱚᱜᱼᱚ ᱱᱚᱣᱟ ᱠᱚ ᱨᱟᱹᱲ, ᱛᱚ ᱱᱚᱣᱟ ᱠᱚ ᱟᱯᱮ ᱥᱚᱦᱨᱟᱭ ᱨᱟᱹᱲ ᱠᱚᱛᱮ ᱯᱮ ᱥᱮᱨᱮᱧ ᱵᱟᱲᱟᱭ ᱜᱮᱭᱟ ᱥᱮ ᱵᱟᱯᱮ ᱥᱮᱨᱮᱧᱟ? ᱥᱚᱦᱨᱟᱭ ᱨᱟᱹᱲ ᱠᱚᱫᱚ ᱞᱟᱦᱟ ᱛᱟᱦᱮᱸ ᱠᱟᱱ ᱛᱟᱞᱮ ᱜᱮᱭᱟ, ᱱᱤᱛᱚᱜ ᱫᱚ ᱡᱟᱞᱮ ᱵᱟᱹᱜᱤ ᱠᱮᱫ᱾ ᱛᱚᱵᱮ ᱱᱤᱛᱚᱜ ᱫᱚ ᱪᱮᱫ ᱨᱟᱹᱲ ᱛᱮᱯᱮ ᱥᱮᱨᱮᱧ ᱵᱟᱲᱟᱭᱟ ᱟᱯᱮ ᱫᱚ? ᱦᱮᱸ? ᱚᱱᱟ ᱠᱷᱟᱹᱞᱤ ᱞᱮ ᱜᱟᱱ ᱠᱤᱨᱛᱚᱱ ᱟᱞᱮ, ᱢᱟᱱ ᱨᱟᱹᱲ ᱛᱮ, ᱥᱮ ᱚᱱᱟ ᱫᱚᱝ ᱨᱟᱹᱲ ᱛᱮ, ᱥᱮ ᱫᱚᱝ ᱞᱟᱜᱽᱲᱮ ᱨᱟᱹᱲ ᱛᱮ ᱵᱟᱝ? ᱦᱮᱸ, ᱟᱨ ᱛᱚ ᱚᱱᱟ ᱥᱚᱦᱨᱟᱭ ᱢᱟᱱ ᱨᱟᱹᱲ ᱛᱮ᱾ ᱥᱚᱦᱨᱟᱭ ᱨᱟᱹᱲ, ᱵᱟᱦᱟ ᱨᱟᱹᱲ, ᱫᱟᱸᱥᱟᱭ ᱨᱟᱹᱲ, ᱚᱱᱟ ᱠᱚᱫᱚ ᱵᱟᱹᱱᱩᱜᱼᱟ? ᱦᱮᱸ, ᱵᱟᱹᱱᱩᱜᱼᱟ᱾ ᱟᱫᱚ ᱱᱚᱣᱟ ᱤᱭᱟᱹ ᱨᱮ ᱚᱠᱟ ᱠᱚᱛᱮ ᱚᱱᱟ ᱪᱟᱸᱫᱚ ᱤᱭᱟᱹ ᱥᱮᱫ ᱠᱷᱚᱱ, ᱚᱱᱟ ᱫᱷᱚᱨᱚᱢ ᱥᱮᱫ ᱠᱷᱚᱱ, ᱚᱠᱟ ᱫᱚ ᱢᱤᱫ ᱵᱟᱨ ᱚᱱᱟ ᱵᱟᱦᱟ ᱥᱮᱨᱮᱧ ᱦᱚᱸᱞᱮ ᱤᱭᱟᱹ ᱛᱮ, ᱪᱮᱫ ᱠᱚ ᱢᱮᱛᱟᱜᱼᱟ, ᱚᱱᱟ ᱥᱚᱨᱦᱟᱭ ᱥᱮᱨᱮᱧ ᱦᱚᱸ, ᱚᱱᱟ ᱫᱷᱚᱨᱚᱢ ᱨᱮᱭᱟᱜ ᱞᱮ ᱥᱮᱨᱮᱧᱟ᱾ ᱦᱟᱱᱛᱮ ᱚᱱᱟ ᱦᱮᱸ, ᱮᱴᱟᱜ ᱤᱭᱟᱹ ᱫᱚ ᱵᱟᱝ ᱮᱱᱛᱮ᱾ ᱵᱟᱝ, ᱟᱹᱰᱤ ᱫᱤᱱ ᱠᱷᱚᱱ ᱜᱮ ᱱᱚᱣᱟ ᱫᱚ ᱢᱮᱱᱟᱜ ᱛᱟᱞᱮᱭᱟ᱾ ᱪᱟᱞᱟᱣ ᱪᱟᱞᱟᱣ ᱛᱮ ᱟᱞᱮ ᱦᱚᱸ ᱚᱱᱠᱟ ᱵᱟᱨ ᱵᱷᱟᱜᱽ ᱤᱭᱟᱹᱛᱮ, ᱢᱤᱫᱴᱮᱡ ᱫᱮᱵ ᱥᱮᱫ ᱦᱚᱸ ᱛᱟᱦᱮᱸ ᱠᱟᱱᱟ, ᱢᱤᱫᱴᱮᱡ ᱪᱟᱸᱫᱳ ᱥᱮᱫ ᱦᱚᱸ᱾ ᱪᱟᱞᱟᱣ ᱪᱟᱞᱟᱣ ᱛᱮ ᱚᱸᱰᱮ ᱜᱮᱞᱮ ᱵᱟᱨᱟᱵᱟᱨᱤ ᱛᱮᱞᱮ ᱦᱟᱹᱴᱤᱧ ᱮᱱᱟ᱾ ᱟᱪᱪᱷᱟ, ᱟᱪᱪᱷᱟ, ᱟᱪᱪᱷᱟ᱾ ᱟᱫᱚᱢ ᱦᱚᱲ ᱫᱚᱠᱚ ᱦᱟᱱᱛᱮᱭᱮᱱᱟ, ᱟᱫᱚᱢ ᱦᱚᱲ ᱫᱚᱞᱮ ᱱᱚᱛᱮᱭᱮᱱᱟ᱾ ᱟᱪᱪᱷᱟ, ᱟᱪᱪᱷᱟ᱾ ᱦᱮᱸ, ᱚᱱᱮ ᱚᱸᱰᱮ᱾ ᱞᱟᱦᱟ ᱫᱚ ᱢᱤᱫ ᱛᱮᱜᱮ ᱯᱮ ᱛᱟᱦᱮᱸ ᱠᱟᱱᱟ, ᱦᱮᱸ, ᱟᱨ ᱩᱱᱠᱩ ᱫᱚ ᱢᱟᱱᱮ ᱫᱮᱵ ᱥᱮᱵᱟ ᱠᱚ, ᱫᱮᱵ ᱥᱮᱵᱟ ᱩᱱᱠᱩ ᱫᱚ ᱵᱟᱝ? ᱦᱮᱸ, ᱵᱚᱸᱜᱟ ᱥᱮᱫ ᱠᱚ ᱪᱟᱞᱟᱣ ᱮᱱᱟ᱾ ᱵᱚᱸᱜᱟ ᱥᱮᱵᱟ ᱩᱱᱠᱩ ᱫᱚ, ᱟᱨ ᱟᱯᱮ ᱫᱚ ᱪᱟᱸᱫᱳ ᱥᱮᱵᱟ ᱞᱮ ᱨᱟᱠᱟᱵ ᱮᱱᱟ᱾ ᱪᱟᱸᱫᱳ ᱥᱮᱵᱟ ᱯᱮ ᱨᱟᱠᱟᱵ ᱮᱱᱟ᱾ ᱦᱮᱸ᱾ ᱱᱚᱣᱟᱴᱟᱜ, ᱚᱱᱟ ᱪᱟᱸᱫᱳ ᱥᱮᱵᱟ ᱫᱚᱞ, ᱟᱯᱮ ᱱᱚᱣᱟᱴᱟᱜ ᱫᱚᱞ ᱨᱮᱱ, ᱟᱯᱮ ᱜᱨᱩᱯ ᱫᱚ ᱛᱤᱱᱟᱹᱜ ᱜᱟᱱ ᱢᱮᱱᱟᱜ ᱯᱮᱭᱟ? ᱛᱤᱱᱟᱹᱜ ᱜᱟᱱ ᱦᱚᱲ ᱢᱮᱱᱟᱜ ᱯᱮᱭᱟ? ᱛᱷᱚᱲᱟ ᱜᱟᱱ ᱜᱮᱭᱟ᱾ ᱮᱱᱦᱚᱸ ᱛᱤᱱᱟᱹᱜ ᱜᱷᱟᱨᱚᱸᱡᱽ ᱜᱟᱱ, ᱛᱤᱱᱟᱹᱜ ᱜᱟᱱ ᱦᱚᱲ ᱯᱮ ᱦᱩᱭᱩᱜᱼᱟ? ᱱᱚᱰᱮ ᱜᱚᱢᱠᱮ 6-7 ᱜᱷᱟᱨᱚᱸᱡᱽ ᱜᱟᱱ ᱢᱮᱱᱟᱜ ᱞᱮᱭᱟ᱾ 6-7 ᱜᱷᱟᱨᱚᱸᱡᱽ ᱜᱟᱱ ᱢᱮᱱᱟᱜ ᱯᱮᱭᱟ, ᱠᱮᱵᱚᱞ ᱯᱮ᱾ ᱛᱚ ᱡᱟᱦᱟᱸ ᱱᱚᱣᱟ ᱵᱷᱤᱰᱤᱭᱳ ᱨᱮᱯᱮ ᱧᱮᱞ ᱠᱮᱫ, ᱱᱩᱠᱩ ᱫᱚ ᱢᱟᱱᱮ ᱡᱟᱦᱟᱸ ᱟᱵᱚ ᱵᱚ ᱞᱟᱹᱭ ᱠᱮᱜᱼᱟ ᱵᱟᱦᱟ ᱥᱚᱦᱨᱟᱭ ᱵᱚᱱ ᱵᱚᱸᱜᱟ ᱵᱩᱨᱩᱜᱼᱟ, ᱱᱩᱠᱩ ᱫᱚ ᱵᱟᱦᱟ ᱥᱚᱦᱨᱟᱭ ᱨᱮᱫᱚ ᱢᱚᱱᱫᱤᱨ ᱨᱮᱜᱮ ᱠᱚ ᱵᱚᱸᱜᱟ ᱵᱩᱨᱩᱜᱼᱟ᱾ ᱢᱟᱱᱮ ᱠᱩᱱᱟᱹᱢᱤ, ᱟᱢᱵᱟᱵᱟᱹᱥᱭᱟᱹ ᱥᱮ ᱡᱟᱦᱟᱱᱟᱜ ᱟᱵᱚᱣᱟᱜ ᱯᱟᱨᱟᱵᱽ ᱠᱟᱞᱪᱟᱨ ᱢᱮᱱᱟᱜ ᱟᱠᱟᱫᱼᱟ ᱥᱟᱱᱛᱟᱲᱟᱜ, ᱚᱱᱟ ᱠᱚᱨᱮ ᱫᱚ ᱱᱩᱠᱩ ᱫᱚ ᱢᱚᱱᱫᱤᱨ ᱨᱮᱜᱮ ᱢᱟᱱᱮ ᱡᱚᱛᱚᱱᱟᱜ ᱛᱟᱠᱚ᱾ ᱛᱚ ᱱᱩᱠᱩ ᱦᱚᱲ ᱫᱚ ᱮᱠᱪᱩᱭᱮᱞᱤ ᱠᱚ ᱰᱟᱭᱵᱷᱟᱨᱴ ᱦᱚᱪᱚ ᱠᱟᱱᱟ, ᱟᱨ ᱵᱟᱝᱠᱷᱟᱱ ᱫᱚ ᱱᱩᱠᱩ ᱫᱚ ᱡᱟᱦᱟᱸ ᱥᱤᱥᱩ ᱥᱤᱠᱪᱷᱟ ᱠᱚ ᱧᱟᱢ ᱟᱠᱟᱫᱼᱟ ᱥᱮ ᱜᱤᱫᱽᱨᱟᱹ ᱛᱚᱨᱟ ᱠᱷᱚᱱ ᱡᱟᱦᱟᱸ ᱥᱤᱠᱪᱷᱟ ᱠᱚ ᱧᱟᱢ ᱟᱠᱟᱫᱼᱟ, ᱚᱱᱟ ᱦᱤᱥᱟᱹᱵ ᱛᱮᱜᱮ ᱴᱟᱱ ᱮᱱ ᱛᱟᱠᱚᱣᱟ᱾ ᱯᱞᱟᱥ ᱱᱩᱭ ᱡᱟᱦᱟᱸ ᱞᱮᱠᱟ ᱢᱟᱹᱡᱷᱤ ᱵᱟᱵᱟᱭ ᱞᱟᱹᱭ ᱦᱚᱪᱚᱭᱮᱫ ᱛᱟᱠᱚᱣᱟ ᱱᱟᱦᱟᱜ ᱚᱸᱰᱮᱱᱤᱡ, ᱛᱚ ᱱᱩᱠᱩ ᱵᱷᱤᱛᱤᱨ ᱨᱮᱦᱚᱸ ᱟᱨᱦᱚᱸ ᱢᱮᱱᱟᱜ ᱟᱠᱟᱫ ᱠᱚᱜᱮᱭᱟ ᱮᱴᱟᱜ ᱠᱚ, ᱟᱨ ᱱᱩᱠᱩ ᱫᱚ ᱢᱤᱫᱴᱤᱡ ᱵᱷᱮᱜᱟᱨ ᱛᱮᱠᱚ ᱢᱟᱱᱟᱣᱮᱫᱼᱟ ᱥᱟᱛ ᱚᱲᱟᱜ ᱥᱮ ᱟᱴ ᱚᱲᱟᱜ᱾ ᱡᱚᱵᱠᱤ ᱟᱡᱟᱜ ᱞᱟᱹᱭ ᱜᱮ ᱡᱮ ᱥᱟᱛ ᱟᱴ ᱢᱟᱱᱮ ᱚᱲᱟᱜ ᱜᱮ ᱢᱟᱱᱮ ᱱᱚᱣᱟ ᱡᱤᱱᱤᱥ ᱪᱟᱸᱫᱚ ᱠᱚ ᱵᱚᱸᱜᱟ ᱟᱭ ᱠᱟᱱᱟ ᱥᱮ ᱫᱤᱠᱩᱣᱟᱜ ᱨᱤᱛᱤ ᱨᱮᱣᱟᱡᱽ ᱛᱮᱠᱚ ᱵᱚᱸᱜᱟ ᱵᱩᱨᱩᱭᱮᱫᱼᱟ, ᱡᱚᱵᱠᱤ ᱮᱴᱟᱜ ᱦᱚᱲ ᱦᱚᱸ ᱢᱮᱱᱟᱜ ᱠᱚᱜᱮᱭᱟ, ᱩᱱᱠᱩ ᱫᱚ ᱵᱳᱫᱷᱚᱭ ᱵᱟᱠᱚ ᱵᱚᱸᱜᱟ ᱵᱩᱨᱩᱭᱮᱫᱼᱟ᱾ ᱛᱚ ᱱᱩᱠᱩ ᱫᱚ ᱮᱠᱪᱩᱭᱮᱞᱤ ᱱᱚᱣᱟ ᱦᱚᱸ ᱦᱩᱭ ᱫᱟᱲᱮᱭᱟᱜᱼᱟ, ᱡᱟᱦᱟᱸ ᱞᱮᱠᱟ ᱱᱩᱭ ᱜᱩᱨᱩ ᱵᱟᱵᱟᱭ ᱞᱟᱹᱭᱮᱫᱼᱟ ᱡᱮ ᱵᱟᱝᱟ ᱱᱚᱣᱟ ᱫᱚ ᱜᱩᱨᱩ ᱵᱟᱵᱟ ᱢᱟ ᱚᱸᱰᱮ ᱯᱟᱲᱦᱟᱣ ᱠᱟᱱᱟᱭ, ᱚᱱᱟ ᱡᱟᱦᱟᱸ ᱨᱮ ᱞᱟᱹᱭᱮᱜᱼᱟᱭ ᱱᱟᱦᱟᱜ ᱜᱤᱫᱽᱨᱟᱹ ᱠᱷᱚᱱ ᱥᱤᱵ ᱠᱟᱹᱞᱤ ᱦᱟᱱᱟ ᱱᱟᱣᱟ ᱠᱚ ᱯᱟᱲᱦᱟᱣ ᱟᱠᱟᱫ ᱞᱮᱭᱟ, ᱚᱱᱟᱭ ᱯᱟᱲᱦᱟᱣ ᱠᱟᱱᱟ᱾ ᱛᱚ ᱚᱱᱟ ᱯᱟᱲᱦᱟᱣ ᱦᱤᱥᱟᱹᱵ ᱛᱮ ᱱᱩᱭ ᱜᱮ ᱦᱩᱭ ᱫᱟᱲᱮᱭᱟᱜᱼᱟ ᱰᱟᱭᱵᱷᱟᱨᱴ ᱠᱮᱫ ᱠᱚᱣᱟᱭ ᱡᱮ ᱵᱟᱝᱟ ᱱᱚᱣᱟ ᱡᱤᱱᱤᱥ ᱜᱮ ᱵᱮᱥᱟ, ᱥᱮ ᱟᱵᱚ ᱫᱚ ᱱᱚᱣᱟ ᱫᱟᱨᱟᱭ ᱛᱮᱜᱮ ᱵᱚᱱ ᱵᱚᱸᱜᱟ ᱵᱩᱨᱩᱭᱟ᱾ ᱛᱚ ᱢᱤᱫ ᱦᱤᱥᱟᱹᱵ ᱛᱮ ᱚᱱᱮ ᱞᱟᱹᱭ ᱠᱮᱫ ᱤᱧᱟᱹᱜ ᱧᱩᱛᱩᱢ ᱫᱚᱦᱚ ᱞᱟᱜᱟᱱ, ᱛᱚ ᱟᱡᱟᱜ ᱧᱩᱛᱩᱢ ᱫᱚᱦᱚ ᱞᱟᱜᱟᱱ ᱦᱚᱸ ᱱᱚᱣᱟ ᱡᱤᱱᱤᱥᱮ ᱠᱚᱨᱟᱣ ᱮᱢᱟᱱ ᱫᱟᱲᱮ ᱠᱟᱣᱟ᱾ ᱛᱚ ᱞᱟᱹᱭ ᱢᱩᱥᱠᱤᱞ ᱜᱮᱭᱟ ᱱᱚᱣᱟ ᱫᱚ᱾ ᱛᱚ ᱟᱨ ᱡᱟᱦᱟᱸ ᱞᱮᱠᱟᱭ ᱞᱟᱹᱭᱮᱜᱼᱟ ᱡᱮ ᱵᱟᱝᱟ ᱵᱤᱦᱟ ᱵᱟᱯᱞᱟ ᱨᱮᱫᱚ ᱟᱹᱛᱩ ᱦᱚᱲ ᱛᱮᱜᱮᱞᱮ ᱵᱤᱦᱟ ᱵᱟᱯᱞᱟᱭᱮᱜᱼᱟ, ᱛᱚ ᱱᱚᱣᱟ ᱫᱚ ᱮᱠᱪᱩᱭᱮᱞᱤ ᱰᱟᱭᱵᱷᱟᱨᱴ ᱠᱟᱱᱟ ᱠᱚ ᱱᱩᱠᱩ ᱫᱚ᱾ ᱥᱮ ᱢᱟᱱᱮ ᱥᱟᱱᱛᱟᱲ ᱱᱚᱝᱠᱟ ᱛᱮ ᱟᱹᱰᱤ ᱜᱟᱱ ᱡᱟᱭᱜᱟ ᱨᱮᱠᱚ ᱟᱫ ᱤᱫᱤᱜ ᱠᱟᱱᱟ, ᱢᱟᱱᱮ ᱱᱤᱡᱮᱨ ᱠᱟᱞᱪᱟᱨ ᱵᱟᱠᱚ ᱴᱷᱤᱠᱟᱹ ᱤᱫᱤᱭᱮᱜᱼᱟ᱾ ᱟᱨ ᱪᱤᱠᱟᱹᱛᱮ ᱟᱵᱚ ᱥᱚᱨᱠᱟᱨ ᱡᱮ ᱵᱟᱝᱟ ᱢᱤᱫ ᱥᱟᱶᱛᱮ ᱡᱟᱦᱟᱱᱟᱜ ᱪᱷᱩᱴᱤ ᱵᱚᱱ ᱠᱷᱚᱡᱚᱜ ᱠᱷᱟᱱᱮ ᱮᱢᱟ ᱵᱚᱱᱟ ᱢᱤᱫᱴᱮᱱ ᱡᱟᱦᱟᱱᱟᱜ ᱡᱤᱱᱤᱥ ᱨᱮ, ᱚᱱᱠᱟ ᱟᱵᱚᱣᱟᱜ ᱢᱤᱫᱴᱤᱡ ᱢᱟᱨᱟᱝ ᱯᱟᱨᱟᱵᱽ ᱤᱫᱤ ᱠᱟᱛᱮ ᱡᱮ ᱡᱟᱦᱟᱱᱟᱜ ᱡᱩᱫᱤ ᱪᱷᱩᱴᱤᱢ ᱠᱷᱚᱡᱚᱜᱼᱟ, ᱪᱤᱠᱟᱹᱭ ᱮᱢᱟᱢᱟ? ᱡᱚᱠᱷᱚᱱ ᱦᱟᱸᱰᱮ ᱱᱟᱰᱮ ᱨᱮᱱ ᱥᱟᱱᱛᱟᱲ ᱡᱩᱢᱤᱫ ᱜᱮ ᱵᱟᱝᱟ, ᱟᱯᱟᱱ ᱟᱹᱯᱤᱱ ᱠᱟᱞᱪᱟᱨ ᱥᱟᱵ ᱠᱟᱛᱮ ᱠᱚ ᱢᱟᱱᱟᱣᱮᱫᱼᱟ, ᱮᱱᱠᱷᱟᱱ ᱫᱚ ᱱᱚᱝᱠᱟ ᱫᱚ ᱥᱚᱨᱠᱟᱨ ᱪᱮᱛᱟᱱ ᱨᱮ ᱥᱩᱢᱩᱝ ᱤᱞᱡᱟᱢ ᱞᱟᱜᱟᱣ ᱞᱮᱠᱷᱟᱱ ᱫᱚ ᱵᱟᱭ ᱜᱟᱱᱚᱜᱼᱟ᱾ ᱛᱚ ᱱᱚᱣᱟ ᱫᱚ ᱟᱹᱰᱤ ᱜᱟᱱ ᱥᱟᱱᱛᱟᱲ ᱟᱹᱰᱤ ᱜᱟᱱ ᱡᱟᱭᱜᱟ ᱨᱮ ᱱᱚᱝᱠᱟ ᱵᱟᱠᱚ ᱴᱷᱤᱠᱟᱹ ᱧᱟᱢ ᱠᱟᱣᱱᱟ ᱡᱮ ᱵᱟᱝᱟ ᱤᱧᱟᱹᱜ ᱠᱟᱞᱪᱟᱨ ᱪᱮᱫ ᱠᱟᱱᱟ ᱥᱮ ᱤᱧ ᱫᱚ ᱚᱠᱟ ᱰᱟᱦᱟᱨ ᱛᱤᱧ ᱪᱟᱞᱟᱜ ᱠᱟᱱᱟ᱾ ᱪᱚᱞᱚ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱧᱟᱯᱟᱢ ᱟᱵᱚᱱ ᱚᱱᱠᱟ ᱜᱮ ᱱᱮᱠᱥᱴ ᱵᱷᱤᱰᱤᱭᱳ ᱨᱮ᱾ ᱪᱮᱱᱮᱞ ᱨᱮ ᱠᱚᱱᱴᱤᱱᱤᱭᱩ ᱛᱟᱦᱮᱸ ᱞᱟᱜᱟᱱ ᱛᱮ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾